ᱛᱚ ᱱᱚᱜᱼᱚᱭ ᱱᱟᱦᱟᱜ ᱥᱴᱮᱥᱚᱱ ᱵᱚᱱ ᱥᱮᱴᱮᱨ ᱮᱱᱟ᱾ ᱱᱤᱛᱚᱝ ᱫᱚ ᱵᱚ ᱥᱮᱱᱚᱜᱼᱟ ᱱᱚᱜᱼᱚ ᱱᱚᱝᱠᱟ ᱛᱮ ᱥᱟᱢᱟ ᱯᱟᱥᱴᱟ ᱥᱮᱫ ᱛᱮ᱾ ᱤᱱᱟᱹ ᱫᱚ ᱚᱱᱟ ᱴᱤᱠᱤᱴ ᱠᱟᱣᱩᱱᱴᱟᱨ ᱨᱮ ᱴᱤᱠᱤᱴ ᱵᱟᱲᱟ ᱠᱟᱛᱮ ᱱᱟᱦᱟᱜ ᱵᱚ ᱫᱮᱡᱚᱜᱼᱟ᱾ ᱜᱟᱹᱰᱤ ᱦᱤᱡᱩᱜ ᱞᱟᱹᱜᱤᱫ ᱱᱟᱦᱟᱜ᱾ ᱱᱤᱛ ᱨᱮ ᱱᱟᱦᱟᱜ ᱵᱚ ᱦᱮᱡ ᱮᱱᱟ, ᱯᱷᱟᱥᱴ ᱵᱞᱚᱠ ᱨᱮᱵᱚ ᱫᱮᱡ ᱟᱠᱟᱱᱟ᱾ ᱟᱨ ᱱᱚᱝᱠᱟ ᱱᱟᱦᱟᱜ ᱴᱤᱠᱤᱴ ᱠᱚ ᱠᱟᱹᱴᱤᱭᱮᱜᱼᱟ᱾ ᱱᱟᱦᱟᱜ ᱴᱤᱠᱤᱴ ᱠᱟᱣᱩᱱᱴᱟᱨ ᱞᱟᱭᱤᱱ ᱨᱮ ᱱᱟᱦᱟᱜ ᱞᱮ ᱛᱤᱸᱜᱩ ᱟᱠᱟᱱᱟ ᱱᱤᱛᱚᱝ ᱫᱚ᱾ ଏଇଠି ଆମ ଗାଁ, ଏଇଠି ଦୁଇଟା କାର୍ଯ୍ୟକ୍ରମ। ଫଟୋ ବି ପଠେଇ ଦେଇଛି ୟାକୁ, ହଳଧର ଭାଇ। ᱛᱚ ᱱᱩᱱᱟᱹᱜ ᱥᱟᱸᱜᱮ ᱦᱚᱲ ᱱᱟᱦᱟᱜ ᱚᱯᱮᱠᱷᱟ ᱨᱮ ᱢᱮᱱᱟᱜ ᱠᱚᱣᱟ᱾ ᱟᱨ ᱟᱵᱚ ᱱᱟᱦᱟᱜ ᱴᱤᱠᱤᱴ ᱵᱚ ᱠᱟᱹᱴᱤ ᱠᱮᱜᱼᱟ᱾ ᱱᱚᱜᱼᱚᱭ ᱱᱟᱦᱟᱜ 30 ᱴᱟᱠᱟ ᱴᱤᱠᱤᱴ ᱮ ᱤᱫᱤ ᱟᱠᱟᱜᱼᱟ᱾ ᱛᱚ ᱯᱷᱟᱥᱴ ᱴᱟᱭᱤᱢ ᱱᱟᱦᱟᱜ ᱴᱨᱮᱱ ᱱᱟᱦᱟᱜ ᱵᱚ ᱫᱮᱡᱚᱜᱼᱟ᱾ ᱚᱱᱟ ᱨᱮᱱᱟᱜ ᱮᱠᱥᱯᱤᱨᱤᱭᱮᱱᱥ ᱪᱮᱫ ᱞᱮᱠᱟ ᱱᱟᱦᱟᱜ ᱵᱩᱡᱷᱟᱹᱜ ᱠᱟᱱᱟ, ᱟᱯᱮ ᱠᱚ ᱛᱟᱵᱚᱧ ᱞᱟᱹᱭ ᱟᱵᱚᱱᱟ᱾ ᱛᱚ ᱱᱤᱛᱚᱝ ᱦᱟᱸᱜ ᱴᱨᱮᱱ ᱛᱟᱵᱚᱱ ᱦᱟᱸᱜ ᱦᱤᱡᱩᱜ ᱞᱟᱹᱜᱤᱫ, ᱟᱨ 7:45 ᱜᱟᱱ ᱦᱩᱭᱮᱱ ᱜᱮᱭᱟ ᱱᱟᱦᱟᱜ᱾ ᱟᱨ ᱠᱤᱪᱷᱤ ᱜᱷᱟᱹᱲᱤᱡ, ᱟᱨ 15 ᱢᱤᱱᱤᱴ ᱯᱚᱨᱮ ᱱᱟᱦᱟᱜ ᱦᱤᱡᱩᱜᱼᱟ ᱴᱨᱮᱱ᱾ ᱯᱩᱨᱟᱹ 8ᱴᱟ ᱨᱮ ᱱᱚᱰᱮ ᱫᱚ ᱱᱟᱦᱟᱜ ᱥᱮᱴᱮᱨᱚᱜ ᱠᱟᱱᱟ ᱴᱨᱮᱱ ᱫᱚ᱾ ᱦᱚᱲ ᱠᱚ ᱱᱤᱛᱚᱝ ᱦᱚᱸᱠᱚ ᱦᱤᱡᱩᱜ ᱠᱟᱱ ᱜᱮᱭᱟ᱾ ᱱᱚᱜᱼᱚ ᱱᱚᱝᱠᱟ ᱫᱷᱟᱨᱟ ᱵᱟᱹᱫᱽ ᱴᱟᱺᱰᱤ ᱱᱟᱦᱟᱜ ᱧᱮᱞᱚᱜ ᱠᱟᱱᱟ, ᱵᱟᱹᱫᱽ ᱴᱟᱺᱰᱤ ᱠᱚ ᱥᱴᱮᱥᱚᱱ ᱪᱮᱛᱟᱱ ᱠᱷᱚᱱ᱾ ᱛᱚ ᱦᱤᱱᱫᱩ ᱟᱨ ᱢᱩᱥᱞᱤᱢ ᱵᱷᱤᱛᱨᱤ ᱨᱮ ᱱᱤᱭᱟᱹ ᱦᱟᱹᱞᱤ ᱜᱮ ᱠᱚᱴᱚᱠ ᱨᱮ ᱟᱹᱰᱤ ᱜᱷᱚᱢᱟᱜᱷᱚᱴ ᱞᱟᱹᱲᱦᱟᱹᱭ ᱦᱩᱭ ᱟᱠᱟᱱᱟ ᱟᱨ ᱟᱹᱰᱤ ᱜᱷᱚᱢᱟᱜᱷᱚᱴ ᱛᱟᱯᱟᱢ ᱦᱩᱭ ᱟᱠᱟᱱᱟ ᱱᱟᱦᱟᱜ᱾ ᱟᱨ ᱛᱮᱦᱮᱧ ᱫᱚ ᱱᱟᱦᱟᱜ ᱵᱚ ᱥᱮᱱᱚᱜ ᱠᱟᱱᱟ ᱠᱚᱴᱚᱠ ᱜᱮ ᱢᱟᱨᱟᱝ ᱢᱮᱰᱤᱠᱮᱞ᱾ ᱟᱨ ᱚᱸᱰᱮ ᱱᱟᱦᱟᱜ ᱢᱤᱫᱴᱤᱡ ᱜᱤᱫᱽᱨᱟᱹ ᱱᱟᱦᱟᱜ ᱠᱚ ᱚᱯᱟᱨᱮᱥᱚᱱ ᱞᱟᱹᱜᱤᱫ, ᱩᱱᱤ ᱜᱚᱲᱚ ᱟᱠᱚ ᱞᱟᱹᱜᱤᱫ ᱱᱟᱦᱟᱜ ᱚᱸᱰᱮ ᱵᱚ ᱥᱮᱱᱚᱜ ᱞᱟᱹᱜᱤᱫ᱾ ᱟᱨ ᱛᱮᱦᱮᱧ ᱫᱚ ᱱᱟᱦᱟᱜ ᱚᱸᱰᱮ ᱫᱤᱱᱟᱹᱢᱟᱱ ᱪᱮᱫ ᱪᱮᱫ ᱠᱚ ᱱᱟᱦᱟᱜ ᱦᱩᱭᱩᱜ ᱠᱟᱱᱟ ᱟᱨ ᱴᱨᱮᱱ ᱛᱮ ᱱᱟᱦᱟᱜ ᱪᱮᱫ ᱞᱮᱠᱟ ᱡᱚᱨᱱᱤ ᱛᱟᱵᱚᱱ ᱦᱩᱭᱩᱜ ᱠᱟᱱᱟ, ᱚᱱᱟ ᱠᱚᱜᱮ ᱱᱟᱦᱟᱜ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ᱾ ᱠᱟᱨᱯᱷᱤᱭᱩ ᱱᱟᱦᱟᱜ ᱞᱟᱜᱟᱣ ᱠᱟᱱᱟ ᱠᱚᱴᱚᱠ ᱨᱮ, ᱟᱨ ᱚᱱᱮ ᱚᱱᱟ ᱵᱷᱤᱛᱨᱤ ᱨᱮ ᱱᱟᱦᱟᱜ ᱚᱸᱰᱮ ᱪᱮᱫ ᱞᱮᱠᱟ ᱯᱚᱨᱤᱥᱛᱷᱤᱛᱤ ᱦᱩᱭ ᱟᱠᱟᱱᱟ, ᱚᱱᱟ ᱠᱚ ᱱᱟᱦᱟᱜ ᱵᱚᱱ ᱧᱮᱞᱟ᱾ ᱟᱨ ᱢᱟᱨᱟᱝ ᱢᱮᱰᱤᱠᱮᱞ ᱱᱟᱦᱟᱜ ᱵᱚ ᱥᱮᱱᱚᱜᱼᱟ᱾ ᱛᱚ ᱥᱟᱱᱟᱢ ᱠᱚᱜᱮ ᱡᱚᱦᱟᱨ᱾ ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱚᱵᱮ ᱵᱤᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱛᱚ ᱴᱟᱝᱜᱽᱨᱤᱭᱟᱯᱟᱲ ᱥᱴᱮᱥᱚᱱ ᱫᱚ ᱟᱹᱰᱤ ᱢᱟᱨᱟᱝ ᱥᱴᱮᱥᱚᱱ ᱫᱚ ᱵᱟᱝ ᱠᱟᱱᱟ, ᱮᱱᱦᱚᱸ ᱡᱚᱛᱚ ᱚᱱᱟ ᱥᱩᱵᱤᱫᱷᱟ ᱠᱚ ᱢᱮᱱᱟᱜᱼᱟ, ᱡᱟᱦᱟᱸ ᱫᱚ ᱟᱨ ᱮᱴᱟᱜ ᱥᱴᱮᱥᱚᱱ ᱠᱚᱨᱮ ᱡᱟᱦᱟᱸ ᱥᱩᱵᱤᱫᱷᱟ ᱠᱚ ᱢᱮᱱᱟᱜᱼᱟ᱾ ᱛᱚ ᱱᱚᱜᱼᱚᱭ ᱱᱟᱦᱟᱜ ᱴᱨᱮᱱ ᱛᱟᱵᱚᱱ ᱥᱮᱴᱮᱨᱮᱱᱟ, ᱟᱨ ᱮᱠᱥᱯᱨᱮᱥ ᱪᱷᱟᱰᱟ ᱠᱟᱛᱮ ᱱᱚᱰᱮ ᱫᱚ ᱱᱟᱦᱟᱜ ᱡᱚᱛᱚ ᱴᱨᱮᱱ ᱜᱮ ᱛᱤᱸᱜᱩᱭᱟᱭ᱾ ᱟᱨ ᱱᱚᱣᱟ ᱫᱚ ᱱᱟᱦᱟᱜ ᱵᱷᱩᱵᱚᱱᱮᱥᱚᱨ ᱯᱩᱨᱤ ᱮᱠᱥᱯᱨᱮᱥ ᱠᱟᱱᱟ, ᱟᱨ ᱚᱱᱟᱛᱮ ᱱᱟᱦᱟᱜ ᱱᱤᱛᱚᱝ ᱫᱚᱵᱚ ᱫᱮᱡᱚᱜ ᱞᱟᱹᱜᱤᱫ᱾ ᱛᱚ ᱫᱮᱞᱟ ᱵᱚᱱ ᱱᱤᱛᱚᱝ ᱫᱚᱵᱚ ᱫᱮᱡ ᱞᱮᱱ ᱜᱮ᱾ ᱛᱚ ᱱᱚᱜᱼᱚᱭ ᱱᱟᱦᱟᱜ ᱫᱮᱡ ᱦᱩᱭᱮᱱᱟ, ᱟᱨ ᱴᱨᱮᱱ ᱵᱷᱤᱛᱨᱤ ᱨᱮ ᱱᱚᱜᱼᱚ ᱱᱚᱝᱠᱟ ᱱᱟᱦᱟᱜ ᱯᱮᱥᱮᱧᱡᱟᱨ ᱠᱚ ᱛᱟᱵᱚᱱ, ᱡᱟᱦᱟᱸᱭ ᱱᱟᱦᱟᱜ ᱥᱤᱴ ᱠᱚ ᱵᱟᱵᱚᱱ ᱧᱟᱢ ᱟᱠᱟᱫᱼᱟ, ᱩᱱᱠᱩ ᱠᱚᱫᱚ ᱱᱚᱝᱠᱟ ᱛᱤᱸᱜᱩ ᱵᱟᱲᱟ ᱠᱟᱛᱮ ᱱᱟᱦᱟᱜ ᱵᱚᱱ ᱥᱮᱱᱚᱜ ᱠᱟᱱᱟ᱾ ᱛᱚ ᱴᱚᱝᱠᱟ ᱥᱴᱮᱥᱚᱱ ᱯᱟᱨᱚᱢ ᱠᱟᱛᱮ ᱱᱟᱦᱟᱜ ᱱᱚᱜᱼᱚᱭ ᱵᱟᱜᱷᱩᱣᱟᱯᱟᱲ ᱥᱴᱮᱥᱚᱱ ᱱᱟᱦᱟᱜ ᱥᱮᱴᱮᱨ ᱟᱠᱟᱱᱟ ᱱᱤᱛᱚᱝ ᱫᱚ ᱴᱨᱮᱱ᱾ ᱟᱨ ᱵᱟᱜᱷᱩᱣᱟᱯᱟᱲ ᱥᱴᱮᱥᱚᱱ ᱦᱚᱸ ᱱᱟᱦᱟᱜ ᱱᱚᱜᱼᱚᱭ ᱚᱛᱮ ᱨᱮᱜᱮ ᱢᱮᱱᱟᱜᱼᱟ᱾ ᱟᱹᱰᱤ ᱱᱟᱯᱟᱭ ᱡᱟᱭᱜᱟ ᱠᱟᱱᱟ᱾ ᱟᱨ ᱱᱚᱜᱼᱚ ᱱᱚᱝᱠᱟ ᱫᱷᱟᱨᱟ ᱱᱟᱦᱟᱜ ᱵᱟᱜᱷᱩᱣᱟᱯᱟᱲ ᱥᱴᱮᱥᱚᱱ ᱢᱮᱱᱟᱜᱼᱟ ᱛᱟᱵᱚᱱ᱾ ᱛᱚ ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ ᱱᱟᱦᱟᱜ ᱠᱚᱞᱤᱝᱜᱚ ᱱᱚᱜᱚᱨ ᱡᱟᱡᱽᱯᱩᱨ ᱰᱩᱜᱽᱨᱤ ᱤᱱᱰᱟᱥᱴᱨᱤ ᱮᱨᱤᱭᱟ ᱠᱟᱱᱟ ᱱᱟᱦᱟᱜ᱾ ᱟᱨ ᱱᱚᱰᱮ ᱜᱮ ᱴᱟᱴᱟ, ᱡᱤᱱᱫᱚᱞ, ᱢᱮᱥᱠᱳ, ᱱᱤᱞᱟᱪᱚᱞ ᱮᱢᱟᱱ ᱯᱞᱟᱱᱴ ᱠᱚ ᱱᱟᱦᱟᱜ ᱱᱚᱰᱮ ᱜᱮ ᱢᱮᱱᱟᱜᱼᱟ᱾ ᱟᱨ ᱱᱚᱜᱼᱚ ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ ᱱᱟᱦᱟᱜ ᱡᱚᱠᱷᱚᱯᱩᱨᱟ ᱥᱴᱮᱥᱚᱱ ᱠᱟᱱᱟ᱾ ᱱᱚᱰᱮ ᱫᱚ ᱢᱟᱨᱟᱝ ᱫᱷᱟᱨᱟ ᱥᱴᱮᱥᱚᱱ ᱠᱟᱱᱟ ᱱᱟᱦᱟᱜ ᱱᱚᱣᱟ ᱫᱚ᱾ ᱟᱨ ᱱᱩᱱᱟᱹᱜ ᱥᱮᱬᱟ ᱮᱨᱤᱭᱟ ᱛᱮ ᱱᱟᱦᱟᱜ ᱱᱚᱣᱟ ᱥᱴᱮᱥᱚᱱ ᱢᱮᱱᱟᱜᱼᱟ ᱛᱟᱵᱚᱱ᱾ ᱟᱨ ᱱᱚᱰᱮ ᱫᱚ ᱱᱚᱜᱼᱚᱭ ᱡᱚᱛᱚ ᱞᱮᱠᱟᱱ ᱥᱩᱵᱤᱫᱷᱟ ᱱᱟᱦᱟᱜ ᱢᱮᱱᱟᱜᱼᱟ ᱱᱚᱣᱟ ᱡᱚᱠᱷᱚᱯᱩᱨᱟ ᱥᱴᱮᱥᱚᱱ ᱨᱮᱫᱚ᱾ ᱟᱨ ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ ᱱᱟᱦᱟᱜ ᱫᱷᱟᱱᱢᱚᱱᱰᱚᱞ ᱥᱴᱮᱥᱚᱱ ᱠᱟᱱᱟ᱾ ᱱᱚᱣᱟ ᱥᱴᱮᱥᱚᱱ ᱫᱚ ᱱᱟᱦᱟᱜ ᱪᱚᱱᱰᱤᱠᱷᱳᱞ ᱥᱩᱨ ᱨᱮ ᱛᱟᱵᱚᱱ ᱢᱮᱱᱟᱜᱼᱟ᱾ ᱛᱚ ᱱᱤᱛᱚᱝ ᱡᱟᱦᱟᱸ ᱥᱴᱮᱥᱚᱱ ᱵᱚᱱ ᱧᱮᱞᱮᱜᱼᱟ, ᱱᱚᱣᱟ ᱫᱚ ᱱᱟᱦᱟᱜ ᱠᱷᱳᱨᱫᱟ ᱰᱤᱵᱷᱤᱡᱚᱱ ᱨᱮᱱᱟᱜ ᱟᱨ ᱢᱤᱫᱴᱤᱡ ᱢᱟᱨᱟᱝ ᱥᱴᱮᱥᱚᱱ ᱠᱟᱱᱟ᱾ ᱥᱴᱮᱥᱚᱱ ᱨᱮᱱᱟᱜ ᱧᱩᱛᱩᱢ ᱫᱚ ᱦᱩᱭᱩᱜ ᱠᱟᱱᱟ ᱠᱚᱯᱤᱞᱟᱥ ᱨᱳᱰ᱾ ᱟᱨ ᱱᱚᱣᱟ ᱫᱚ ᱢᱚᱦᱟᱱᱚᱫᱤ ᱢᱟᱲᱟᱝ ᱨᱮ ᱱᱟᱦᱟᱜ ᱱᱚᱣᱟ ᱥᱴᱮᱥᱚᱱ ᱫᱚ ᱛᱟᱵᱚ ᱢᱮᱱᱟᱜᱼᱟ᱾ ᱟᱨ ᱱᱚᱜᱼᱚᱭ ᱱᱤᱛᱚᱝ ᱫᱚ ᱱᱟᱦᱟᱜ ᱢᱚᱦᱟᱱᱚᱫᱤ ᱜᱟᱰᱟ ᱨᱮ ᱡᱟᱦᱟᱸ ᱨᱮᱞᱣᱮ ᱵᱨᱤᱡᱽ ᱢᱮᱱᱟᱜᱼᱟ, ᱚᱱᱟ ᱪᱮᱛᱟᱱ ᱛᱮ ᱱᱟᱦᱟᱜ ᱵᱚ ᱥᱮᱱᱚᱜ ᱠᱟᱱᱟ᱾ ᱟᱨ ᱱᱚᱣᱟ ᱫᱚ ᱱᱟᱦᱟᱜ ᱠᱚᱴᱚᱠ ᱥᱮᱴᱮᱨᱚᱜ ᱢᱟᱲᱟᱝ ᱨᱮ ᱱᱚᱣᱟ ᱜᱟᱰᱟ ᱫᱚ ᱧᱟᱢᱚᱜᱼᱟ᱾ ᱟᱨ ᱵᱟᱝᱢᱟ ᱱᱚᱣᱟ ᱵᱨᱤᱡᱽ ᱱᱟᱦᱟᱜ ᱯᱮᱭᱟ ᱠᱟᱛᱮ ᱢᱮᱱᱟᱜᱼᱟ᱾ ᱟᱨ NH bridge ᱫᱚ ᱱᱟᱦᱟᱜ ᱱᱚᱣᱟ ᱠᱷᱚᱱ ᱞᱟᱛᱟᱨ ᱨᱮ ᱛᱟᱵᱚᱱ ᱢᱮᱱᱟᱜᱼᱟ᱾ ᱟᱨ ᱱᱚᱜᱼᱚᱭ ᱱᱟᱦᱟᱜ ᱱᱤᱛᱚᱝ ᱫᱚ ᱜᱟᱰᱟ ᱵᱚ ᱯᱟᱨᱚᱢ ᱠᱮᱜᱼᱟ᱾ ᱟᱨ ᱱᱤᱛᱚᱝ ᱫᱚ ᱱᱟᱦᱟᱜ ᱠᱚᱴᱚᱠ ᱵᱚ ᱥᱮᱴᱮᱨᱚᱜ ᱞᱟᱹᱜᱤᱫ᱾ ᱟᱨ ᱱᱚᱣᱟ ᱫᱚ ᱱᱟᱦᱟᱜ ᱠᱚᱴᱚᱠ ᱥᱴᱮᱥᱚᱱ ᱠᱟᱱᱟ᱾ ᱟᱨ ᱱᱚᱰᱮ ᱦᱚᱸ ᱠᱚᱱᱥᱴᱨᱟᱠᱥᱚᱱ ᱠᱟᱹᱢᱤ ᱪᱟᱹᱞᱩ ᱟᱠᱟᱱᱟ ᱱᱟᱦᱟᱜ ᱛᱟᱵᱚᱱ᱾ ᱟᱨ ᱱᱤᱛᱚᱝ ᱫᱚ ᱱᱟᱦᱟᱜ ᱱᱚᱜᱼᱚᱭ ᱥᱴᱮᱥᱚᱱ ᱨᱮ ᱩᱛᱟᱹᱨ ᱱᱟᱦᱟᱜ ᱵᱚ ᱟᱬᱜᱚ ᱠᱟᱛᱮ ᱱᱟᱦᱟᱜ ᱢᱟᱨᱟᱝ ᱢᱮᱰᱤᱠᱮᱞ ᱛᱮ ᱱᱟᱦᱟᱜ ᱵᱚ ᱥᱮᱱᱚᱜᱼᱟ᱾ ᱛᱚ ᱱᱚᱜᱼᱚᱭ ᱱᱟᱦᱟᱜ ᱠᱚᱴᱚᱠ ᱥᱴᱮᱥᱚᱱ ᱨᱮ ᱟᱬᱜᱚ ᱦᱩᱭ ᱠᱟᱛᱮ ᱱᱚᱜᱼᱚᱭ ᱯᱷᱞᱟᱭᱳᱵᱷᱟᱨ ᱨᱮ ᱱᱟᱦᱟᱜ ᱵᱚ ᱫᱮᱡ ᱟᱠᱟᱱᱟ᱾ ᱱᱚᱰᱮ 2 ᱱᱚᱢᱵᱚᱨ ᱯᱞᱟᱴᱯᱷᱚᱨᱢ ᱠᱷᱚᱱ 1 ᱱᱚᱢᱵᱚᱨ ᱯᱞᱟᱴᱯᱷᱚᱨᱢ ᱛᱮ ᱱᱟᱦᱟᱜ ᱵᱚ ᱯᱟᱨᱚᱢᱚᱜ ᱠᱟᱱᱟ᱾ ᱟᱨ ᱱᱚᱜᱼᱚᱭ ᱱᱟᱦᱟᱜ ᱱᱤᱛᱚᱝ ᱫᱚ ᱥᱴᱮᱥᱚᱱ ᱥᱟᱢᱟᱝ ᱨᱮ ᱢᱮᱱᱟᱜ ᱟᱠᱟᱫ ᱵᱚᱱᱟ, ᱚᱴᱳ ᱛᱮᱵᱚ ᱥᱮᱱᱚᱜ ᱞᱟᱹᱜᱤᱫ᱾ ᱱᱚᱰᱮ ᱯᱚᱨᱤᱥᱛᱷᱤᱛᱤ ᱧᱮᱞ ᱵᱟᱲᱟ ᱠᱟᱛᱮ ᱱᱚᱝᱠᱟ ᱵᱩᱡᱷᱟᱹᱣ ᱠᱟᱱᱟ ᱱᱟᱦᱟᱜ ᱡᱮ ᱠᱟᱨᱯᱷᱤᱭᱩ ᱫᱚ ᱩᱱᱟᱹᱜ ᱢᱟᱛᱨᱟ ᱨᱮᱫᱚ ᱵᱟᱭ ᱞᱟᱜᱟᱣ ᱠᱟᱱᱟ᱾ ᱟᱨ ᱱᱚᱜᱼᱚᱭ ᱱᱟᱦᱟᱜ ᱱᱤᱛᱚᱝ ᱫᱚ SCB medical ᱴᱷᱮᱱ ᱱᱟᱦᱟᱜ ᱵᱚ ᱥᱮᱴᱮᱨᱮᱱᱟ᱾ ᱟᱨ ᱱᱤᱛᱚᱝ ᱫᱚ ᱠᱮᱢᱯᱟᱥ ᱵᱷᱤᱛᱨᱤ ᱵᱚᱞᱚ ᱠᱟᱛᱮ ᱱᱚᱜᱼᱚᱭ ᱱᱟᱦᱟᱜ ᱚᱯᱟᱨᱮᱥᱚᱱ ᱛᱷᱤᱭᱮᱴᱟᱨ ᱴᱷᱮᱱ ᱱᱟᱦᱟᱜ ᱦᱮᱡ ᱦᱩᱭ ᱟᱠᱟᱱᱟ᱾ ᱟᱨ ᱱᱤᱛᱚᱝ ᱚᱯᱟᱨᱮᱥᱚᱱ ᱦᱩᱭ ᱵᱟᱲᱟᱭᱮᱱᱟ ᱱᱟᱦᱟᱜ᱾ ᱦᱩᱭ ᱵᱟᱲᱟ ᱠᱟᱛᱮ ᱱᱤᱛᱚᱝ ᱫᱚ ᱱᱟᱦᱟᱜ ᱯᱮᱥᱮᱱᱴ ᱫᱚ ᱱᱚᱜᱼᱚᱭ ᱱᱟᱦᱟᱜ ᱵᱮᱰ ᱛᱮᱠᱚ ᱟᱹᱜᱩ ᱟᱠᱟᱫᱮᱭᱟ᱾ ᱟᱨ ᱱᱚᱣᱟ ᱫᱚ ᱱᱟᱦᱟᱜ ᱯᱚᱪᱷᱤᱢ ᱱᱟᱠᱷᱟ ᱨᱮ ᱢᱮᱱᱟᱜ ᱮᱱᱴᱨᱤ ᱜᱮᱴ ᱠᱟᱱᱟ ᱱᱟᱦᱟᱜ SCB medical ᱨᱮᱱᱟᱜ᱾ ᱛᱚ ᱟᱵᱚ ᱡᱟᱦᱟᱸ ᱵᱚ ᱚᱱᱩᱢᱟᱱ ᱞᱮᱫ ᱛᱟᱦᱮᱸᱫ, ᱩᱱᱟᱹᱜ ᱢᱟᱛᱨᱟ ᱨᱮᱫᱚ ᱯᱚᱨᱤᱥᱛᱷᱤᱛᱤ ᱫᱚ ᱵᱟᱭ ᱠᱷᱟᱨᱟᱯ ᱟᱠᱟᱱᱟ᱾ ᱛᱚ ᱦᱚᱞᱟ ᱫᱚ ᱱᱟᱦᱟᱜ ᱵᱟᱥᱟ ᱦᱩᱭᱮᱱᱟ ᱱᱚᱰᱮ ᱠᱚᱴᱚᱠ ᱨᱮᱜᱮ ᱢᱮᱰᱤᱠᱮᱞ ᱨᱮ᱾ ᱦᱚᱞᱟ ᱜᱮ ᱚᱯᱟᱨᱮᱥᱚᱱ ᱦᱩᱭᱮᱱᱟ ᱥᱮ, ᱚᱱᱟ ᱠᱷᱟᱹᱛᱤᱨ ᱵᱟᱫᱽᱫᱷᱚ ᱠᱟᱛᱮ ᱵᱟᱥᱟ ᱦᱩᱭᱮᱱᱟ᱾ ᱟᱨ ᱛᱮᱦᱮᱧ ᱥᱮᱛᱟᱜ ᱫᱚ ᱱᱟᱦᱟᱜ ᱱᱚᱜᱼᱚᱭ ᱱᱚᱛᱮ ᱞᱤᱧ ᱦᱮᱡ ᱟᱠᱟᱱᱟ, ᱱᱚᱣᱟ ᱢᱚᱦᱟᱱᱚᱫᱤ ᱟᱛᱚᱢ ᱥᱮᱫ ᱱᱟᱦᱟᱜ ᱞᱤᱧ ᱦᱮᱡ ᱟᱠᱟᱱᱟ᱾ ᱟᱨ ᱱᱚᱛᱮ ᱫᱟᱬᱟ ᱵᱟᱲᱟ ᱠᱟᱛᱮ ᱛᱮᱦᱮᱧ ᱫᱚ ᱱᱟᱦᱟᱜ 8ᱴᱟ ᱨᱮ ᱱᱟᱦᱟᱜ ᱴᱨᱮᱱ ᱢᱮᱱᱟᱜᱼᱟ ᱟᱨ ᱨᱩᱣᱟᱹᱲ ᱦᱩᱭᱩᱜ ᱞᱟᱹᱜᱤᱫ ᱱᱟᱦᱟᱜ᱾ ᱛᱚ ᱱᱚᱣᱟ ᱫᱚ ᱱᱟᱦᱟᱜ ᱱᱤᱛᱚᱝ ᱫᱚᱞᱤᱧ ᱛᱤᱸᱜᱩ ᱟᱠᱟᱱᱟ ᱱᱚᱜᱼᱚ ᱱᱚᱣᱟ ᱫᱚ ᱠᱮᱱᱥᱟᱨ ᱦᱚᱥᱯᱤᱴᱟᱞ ᱥᱩᱨ ᱥᱮᱫ ᱨᱮ᱾ ᱟᱨ ᱱᱚᱜᱼᱚ ᱱᱚᱣᱟ ᱯᱟᱦᱴᱟ ᱨᱮ ᱢᱚᱦᱟᱱᱚᱫᱤ ᱢᱮᱱᱟᱜᱼᱟ ᱟᱨ ᱱᱚᱜᱼᱚ ᱱᱚᱣᱟ ᱯᱟᱦᱴᱟ ᱨᱮ ᱱᱟᱦᱟᱜ ᱠᱮᱱᱥᱟᱨ ᱦᱚᱥᱯᱤᱴᱟᱞ ᱢᱮᱱᱟᱜᱼᱟ, ᱱᱚᱜᱼᱚᱭ ᱱᱚᱛᱮ ᱨᱮ᱾ ᱟᱨ ᱱᱚᱜᱼᱚ ᱱᱚᱛᱮ ᱠᱚᱫᱚ ᱯᱨᱟᱭᱵᱷᱮᱴ ᱦᱚᱥᱯᱤᱴᱟᱞ ᱠᱚ ᱱᱟᱦᱟᱜ ᱢᱮᱱᱟᱜᱼᱟ᱾ ᱛᱚ ᱡᱚᱛᱚᱣᱟᱜ ᱵᱮᱵᱚᱥᱛᱷᱟ ᱵᱟᱲᱟ ᱦᱚᱴᱚ ᱠᱟᱛᱮ ᱱᱚᱜᱼᱚᱭ ᱱᱟᱦᱟᱜ ᱨᱩᱣᱟᱹᱲ ᱦᱩᱭᱩᱜ ᱠᱟᱱᱟ᱾ ᱱᱚᱣᱟ ᱫᱚ ᱱᱟᱦᱟᱜ ᱵᱨᱟᱦᱢᱚᱬ ᱵᱨᱤᱡᱽ ᱢᱟᱲᱟᱝ ᱡᱟᱦᱟᱸ ᱥᱴᱮᱥᱚᱱ ᱢᱮᱱᱟᱜᱼᱟ ᱡᱚᱠᱷᱚᱯᱩᱨᱟ, ᱚᱱᱟ ᱥᱴᱮᱥᱚᱱ ᱠᱟᱱᱟ ᱱᱟᱦᱟᱜ ᱛᱟᱵᱚᱱ, ᱱᱚᱜᱼᱚᱭ ᱱᱚᱝᱠᱟ ᱫᱷᱟᱨᱟ ᱢᱮᱱᱟᱜᱼᱟ᱾ ᱟᱨ ᱱᱚᱰᱮ ᱠᱷᱚᱱ ᱜᱮ ᱱᱟᱦᱟᱜ ᱠᱮᱣᱚᱱᱡᱷᱚᱨ ᱯᱟᱦᱴᱟ ᱴᱨᱮᱱ ᱱᱟᱦᱟᱜ ᱟᱹᱪᱩᱨᱚᱜᱼᱟ ᱟᱨ ᱥᱤᱫᱷᱟᱹ ᱵᱚ ᱪᱟᱞᱟᱣ ᱞᱮᱱᱠᱷᱟᱱ ᱠᱳᱞᱠᱟᱛᱟ ᱟᱨ ᱡᱟᱡᱽᱯᱩᱨ ᱨᱳᱰ ᱠᱚ ᱧᱟᱢᱚᱜᱼᱟ᱾ ᱟᱨ ᱱᱤᱛᱚᱝ ᱫᱚ ᱱᱟᱦᱟᱜ ᱟᱵᱚ ᱫᱚ ᱟᱹᱪᱩᱨ ᱮᱱᱟ ᱵᱚ᱾ ᱛᱚ ᱱᱚᱜᱼᱚᱭ ᱱᱟᱦᱟᱜ ᱱᱤᱛᱚᱝ ᱴᱟᱝᱜᱽᱨᱤᱭᱟᱯᱟᱲ ᱥᱴᱮᱥᱚᱱ ᱥᱮᱴᱮᱨ ᱦᱩᱭᱩᱜ ᱞᱟᱹᱜᱤᱫ ᱱᱟᱦᱟᱜ, ᱟᱨ ᱱᱚᱰᱮ ᱵᱚ ᱟᱬᱜᱚᱱ ᱞᱟᱹᱜᱤᱫ᱾ ᱟᱨ ᱱᱚᱣᱟ ᱴᱨᱮᱱ ᱫᱚ ᱱᱟᱦᱟᱜ ᱦᱩᱭᱩᱜ ᱠᱟᱱᱟ ᱯᱩᱨᱤ ᱵᱚᱰᱵᱤᱞ ᱮᱠᱥᱯᱨᱮᱥ ᱛᱮ᱾ ᱱᱤᱛᱚᱝ ᱯᱨᱟᱭ 11ᱴᱟ ᱜᱟᱱ ᱥᱚᱢᱚᱭ ᱦᱩᱭᱩᱜ ᱠᱟᱱᱟ, ᱤᱱ ᱡᱚᱦᱚᱜ ᱱᱟᱦᱟᱜ ᱱᱚᱰᱮ ᱫᱚ ᱥᱮᱴᱮᱨᱮᱜᱼᱟ᱾ ହଁ, ଆର ପଟେ ଯିବ ନା? ଓହ୍ଲେଇବେ? ᱛᱚ ᱱᱤᱛᱚᱝ ᱜᱮ ᱱᱟᱦᱟᱜ ᱟᱬᱜᱚ ᱦᱩᱭᱮᱱᱟ ᱱᱚᱜᱼᱚᱭ ᱴᱟᱝᱜᱽᱨᱤᱭᱟᱯᱟᱲ ᱥᱴᱮᱥᱚᱱ ᱨᱮ᱾ ᱱᱤᱛᱚᱝ ᱫᱚ ᱱᱟᱦᱟᱜ ᱚᱲᱟᱜ ᱥᱮᱱᱚᱜ ᱦᱩᱭᱩᱜᱼᱟ᱾ ᱟᱨ ᱱᱚᱜᱼᱚᱭ ᱱᱟᱦᱟᱜ ᱱᱚᱣᱟ ᱫᱚ ᱚᱰᱚᱠᱚᱜ ᱞᱟᱹᱜᱤᱫ ᱦᱚᱨ ᱱᱟᱦᱟᱜ ᱢᱮᱱᱟᱜᱼᱟ᱾ ᱛᱚ ᱱᱤᱝᱠᱟᱹ ᱫᱷᱟᱨᱟ ᱜᱮ ᱵᱷᱤᱰᱤᱭᱳ ᱱᱟᱦᱟᱜ ᱪᱮᱫ ᱞᱮᱠᱟ ᱵᱚᱱ ᱵᱩᱡᱷᱟᱹᱣ ᱠᱮᱫᱟ, ᱠᱚᱢᱮᱱᱴ ᱠᱟᱛᱮ ᱵᱚᱱ ᱞᱟᱹᱭᱟ᱾ ᱟᱨ ᱵᱷᱤᱰᱤᱭᱳ ᱵᱚᱱ ᱞᱟᱭᱤᱠᱟ, ᱥᱮᱭᱟᱨᱟ᱾ ᱟᱨ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾